ᱟᱹᱰᱤ ᱢᱟᱱᱚᱛᱟᱱ ᱜᱚᱜᱚ ᱟᱨ ᱵᱟᱵᱟ, ᱵᱚᱭᱦᱟ ᱢᱤᱥᱨᱟ ᱠᱚ, ᱢᱟᱨᱟᱝ ᱠᱚ ᱢᱟᱱᱚᱛ ᱡᱚᱦᱟᱨ, ᱦᱩᱰᱤᱧ ᱠᱚ ᱫᱩᱞᱟᱹᱲ ᱡᱚᱦᱟᱨ, ᱟᱯᱮ ᱡᱚᱛᱚ ᱠᱚᱧ ᱥᱟᱹᱜᱩᱱ ᱫᱟᱨᱟᱢᱮᱫ ᱯᱮᱭᱟ ᱟᱨ ᱫᱩᱞᱟᱹᱲ ᱯᱮᱨᱮᱡ ᱩᱨᱜᱩᱢ ᱡᱚᱦᱟᱨ ᱮᱢᱮᱫ ᱯᱮ ᱠᱟᱱᱟ ᱡᱚᱛᱚ ᱠᱚᱜᱮ ᱡᱚᱦᱟᱨ᱾ ᱛᱮᱦᱮᱧ ᱜᱟᱯᱟ ᱫᱤᱱ ᱛᱚᱞ ᱦᱟᱴ ᱠᱚᱨᱮ ᱵᱟᱯᱞᱟ ᱵᱤᱦᱟᱹ ᱤᱭᱟᱹᱛᱮ ᱟᱹᱰᱤ ᱟᱸᱴ ᱨᱟᱹᱥᱠᱟᱹ ᱛᱮ ᱪᱮᱦᱮᱞ ᱪᱮᱯᱮᱞ ᱪᱟᱵᱟᱣ ᱟᱠᱟᱱᱟ᱾ ᱰᱚᱞ ᱨᱟᱦᱟᱲ ᱟᱸᱡᱚᱢ ᱛᱮ, ᱢᱟᱭᱤᱠ ᱥᱮᱴ ᱨᱮᱭᱟᱜ ᱥᱟᱰᱮ ᱟᱸᱡᱚᱢ ᱠᱚᱛᱮ ᱥᱟᱱᱟᱢ ᱞᱮᱠᱟᱛᱮ ᱟᱵᱚ ᱵᱚᱱ ᱪᱮᱦᱮᱞ ᱪᱮᱯᱮᱞ ᱪᱟᱵᱟᱣ ᱟᱠᱟᱱᱟ᱾ ᱯᱮᱲᱟ ᱯᱨᱚᱵᱷᱩ ᱠᱚ ᱵᱟᱯᱞᱟᱜ ᱠᱟᱱᱛᱮ ᱡᱚᱛᱚ ᱦᱚᱲ ᱩᱸᱪ ᱜᱷᱩᱴᱞᱟᱹ ᱵᱚᱱ ᱨᱟᱹᱥᱠᱟᱹᱜ ᱠᱟᱱᱟ᱾ ᱟᱫᱚ ᱨᱟᱹᱥᱠᱟᱹᱜ ᱠᱟᱱᱟ ᱵᱚᱱ, ᱱᱚᱣᱟ ᱵᱟᱯᱞᱟ ᱨᱮ ᱢᱤᱢᱤᱫ ᱦᱤᱥᱟᱹ ᱨᱮᱭᱟᱜ ᱠᱟᱹᱢᱤ ᱦᱚᱨᱟ ᱠᱚ ᱢᱮᱛᱟᱜ ᱢᱮ ᱢᱮᱱᱟᱜᱼᱟ᱾ ᱚᱠᱚᱭ ᱫᱚ ᱞᱩᱢᱛᱤ ᱵᱟᱨᱮᱛ ᱪᱟᱞᱟᱜ ᱥᱮᱫ ᱞᱮᱠᱟᱛᱮ ᱵᱚᱱ ᱨᱟᱹᱥᱠᱟᱹᱜ ᱠᱟᱱᱟ, ᱚᱠᱚᱭ ᱫᱚ ᱵᱟᱸᱫᱟᱯᱚᱱ ᱜᱤᱰᱤ ᱪᱩᱢᱟᱹᱲᱟ ᱮᱢᱟ ᱠᱚ ᱥᱮᱫ ᱞᱮᱠᱟᱛᱮ ᱵᱚᱱ ᱨᱟᱹᱥᱠᱟᱹᱜ ᱠᱟᱱᱟ, ᱚᱠᱚᱭ ᱫᱚ ᱵᱟᱵᱲᱮ ᱞᱮᱠᱟᱛᱮ ᱵᱚᱱ ᱨᱟᱹᱥᱠᱟᱹᱜ ᱠᱟᱱᱟ, ᱚᱠᱚᱭ ᱫᱚᱠᱚ ᱵᱟᱵᱲᱮᱭᱮᱫ ᱵᱚᱱᱟ, ᱚᱠᱚᱭ ᱫᱚ ᱫᱟᱜ ᱵᱟᱯᱞᱟ ᱫᱚᱱ ᱨᱮᱭᱟᱜ ᱨᱟᱹᱥᱠᱟᱹ ᱛᱮ ᱥᱮ ᱚᱱᱟ ᱧᱮᱞ ᱫᱟᱨᱟᱢ ᱛᱮ, ᱚᱠᱚᱭ ᱫᱚ ᱞᱩᱢᱛᱤ ᱵᱟᱨᱮᱛᱚᱜ ᱨᱮᱭᱟᱜ ᱪᱟᱞᱟᱜ ᱨᱟᱹᱥᱠᱟᱹ ᱛᱮ᱾ ᱛᱚᱵᱮ ᱱᱚᱣᱟ ᱞᱮᱠᱟᱛᱮ ᱨᱟᱹᱥᱠᱟᱹ ᱫᱚ ᱯᱮᱨᱮᱡᱚᱜ ᱠᱟᱱᱟ ᱡᱚᱛᱚ ᱦᱚᱲ ᱠᱚᱣᱟᱜ ᱚᱱᱛᱚᱨ ᱛᱩᱞᱤ ᱠᱷᱚᱡ᱾ ᱦᱤᱥᱟᱹ ᱦᱤᱥᱟᱹ ᱛᱮᱭᱟᱜ ᱨᱟᱹᱥᱠᱟᱹ ᱢᱮᱱᱟᱜᱼᱟ᱾ ᱵᱩᱲᱦᱤ ᱦᱟᱲᱟᱢ ᱜᱚ ᱵᱟᱵᱟ ᱠᱚᱣᱟᱜ ᱨᱟᱹᱥᱠᱟᱹ ᱛᱟᱦᱮᱱ ᱠᱟᱱᱟ ᱵᱟᱞᱟᱭᱟ ᱡᱚᱦᱟᱨ, ᱵᱟᱞᱟᱭᱟ ᱚᱬᱦᱮ, ᱵᱟᱞᱟᱭᱟ ᱫᱩᱲᱩᱵ ᱛᱤᱸᱜᱩᱱ ᱨᱮᱭᱟᱜ, ᱚᱱᱟ ᱠᱚ ᱠᱟᱛᱷᱟ ᱧᱩᱢ ᱦᱟᱞᱟᱝ ᱨᱮᱭᱟᱜ, ᱚᱱᱟ ᱨᱮᱭᱟᱜ ᱨᱟᱹᱥᱠᱟᱹ ᱛᱟᱦᱮᱱᱟ᱾ ᱠᱩᱲᱤ ᱠᱚᱲᱟ ᱠᱚ ᱞᱩᱢᱛᱤ ᱵᱟᱨᱮᱛ ᱪᱟᱞᱟᱜ, ᱚᱱᱟ ᱨᱮᱭᱟᱜ ᱨᱟᱹᱥᱠᱟᱹ ᱛᱟᱦᱮᱱ ᱠᱟᱱᱟ᱾ ᱠᱟᱹᱴᱤᱡ ᱜᱤᱫᱽᱨᱟᱹ ᱠᱚ ᱚᱱᱠᱟᱜᱮ ᱢᱮᱛᱟᱜ ᱢᱮ, ᱚᱠᱚᱭ ᱛᱤᱛᱨᱤᱡ ᱨᱮᱭᱟᱜ, ᱞᱚᱢᱛᱟᱜ ᱨᱮᱭᱟᱜ, ᱟᱨ ᱚᱠᱚᱭ ᱫᱚ ᱡᱟᱦᱟᱸ ᱡᱟᱭᱜᱟ ᱠᱚᱨᱮ ᱢᱮᱛᱟᱜ ᱢᱮ ᱡᱤᱢᱢᱟᱹᱫᱟᱨᱤ ᱡᱚ ᱧᱟᱢᱚᱜ ᱠᱟᱱᱟ, ᱚᱱᱟ ᱨᱮᱭᱟᱜ ᱨᱟᱹᱥᱠᱟᱹ ᱛᱟᱦᱮᱱ ᱠᱟᱱᱟ᱾ ᱛᱚᱵᱮ ᱱᱚᱣᱟ ᱠᱩᱞ ᱢᱤᱞᱟᱹᱣ ᱠᱟᱛᱮ ᱧᱮᱞ ᱞᱮᱠᱷᱟᱡ ᱡᱚᱛᱚ ᱠᱷᱚᱡ ᱨᱟᱹᱥᱠᱟᱹ ᱟᱱᱟᱜ ᱯᱨᱳᱜᱨᱟᱢ ᱫᱚ ᱢᱟᱱᱣᱟ ᱡᱤᱭᱚᱱ ᱨᱮ ᱢᱤᱫ ᱦᱤᱥᱟᱹ ᱠᱟᱱᱟ, ᱚᱱᱟ ᱫᱚ ᱠᱟᱱᱟ ᱵᱟᱯᱞᱟ᱾ ᱟᱨ ᱚᱠᱚᱭ ᱦᱟᱞᱮ ᱚᱱᱟ ᱨᱮ ᱵᱟᱭ ᱥᱮᱞᱮᱫᱚᱜᱼᱟ, ᱟᱨ ᱚᱠᱚᱭ ᱦᱟᱞᱮ ᱚᱱᱟ ᱨᱟᱹᱥᱠᱟᱹ ᱵᱟᱝ ᱡᱟᱯᱟᱱᱟᱭᱟ, ᱟᱨ ᱚᱱᱟ ᱞᱮᱠᱟᱛᱮ ᱧᱮᱞ ᱦᱮᱡ ᱵᱟᱲᱟᱜ᱾ ᱡᱩᱫᱤ ᱚᱱᱠᱟ ᱞᱮᱠᱟᱱᱟᱜ ᱨᱟᱹᱥᱠᱟᱹ ᱟᱵᱚᱣᱟᱜ ᱢᱟᱱᱣᱟ ᱡᱤᱭᱚᱱ ᱨᱮ ᱥᱟᱨᱥᱟᱜ ᱠᱟᱱ ᱨᱮᱭᱟᱜ ᱠᱟᱨᱚᱱ ᱫᱚ ᱢᱟᱱᱣᱟ ᱡᱤᱭᱚᱱ ᱵᱟᱯᱞᱟ ᱡᱤᱭᱚᱱ ᱠᱷᱚᱱ ᱜᱮ ᱮᱦᱚᱵ ᱮᱫ ᱠᱟᱱᱟ᱾ ᱟᱨ ᱚᱱᱠᱟ ᱞᱮᱠᱟᱛᱮ ᱫᱷᱟᱹᱨᱛᱤ ᱨᱮ ᱢᱮᱛᱟᱜ ᱢᱮ ᱱᱟᱣᱟ ᱨᱟᱹᱥᱠᱟᱹᱭ ᱟᱹᱜᱩ ᱤᱫᱤᱭᱮᱫ ᱠᱟᱱᱟ᱾ ᱟᱨ ᱚᱱᱟ ᱤᱭᱟᱹᱛᱮ ᱟᱵᱚ ᱫᱚ ᱱᱚᱣᱟ ᱢᱟᱱᱣᱟ ᱡᱤᱭᱚᱱ ᱮᱦᱚᱵᱚᱜ ᱠᱟᱱᱟ ᱨᱟᱹᱥᱠᱟᱹ ᱛᱮ ᱟᱵᱚ ᱫᱚ ᱡᱚᱛᱚ ᱦᱚᱲ ᱵᱚᱱ ᱥᱟᱨᱵᱷᱟᱨᱟᱜ ᱠᱟᱱᱟ ᱟᱨ ᱚᱱᱟᱨᱮ ᱡᱚᱛᱚ ᱦᱚᱲ ᱡᱳᱜᱽᱫᱟᱱ ᱵᱚᱱ ᱮᱢᱟᱣᱟᱜ ᱠᱟᱱᱟ᱾ ᱟᱲᱮ ᱯᱟᱥᱮ ᱨᱮᱱ ᱠᱚᱲᱟ ᱠᱚᱫᱚ ᱢᱟᱰᱣᱟ ᱞᱟᱛᱟᱨ ᱨᱮ ᱥᱚᱜᱚᱭ ᱯᱟᱡᱷᱟᱲ ᱛᱮ, ᱟᱛᱳ ᱠᱚᱨᱮᱱ ᱢᱟᱹᱭ ᱛᱟᱠᱚ ᱠᱚᱫᱚ ᱮᱱᱮᱡ ᱥᱮᱨᱮᱧ ᱞᱟᱥᱟᱬᱦᱮᱫ ᱛᱮ, ᱡᱚᱛᱚ ᱞᱮᱠᱟᱛᱮ ᱵᱚᱱ ᱨᱟᱹᱥᱠᱟᱹᱜ ᱠᱟᱱᱟ᱾ ᱟᱨ ᱚᱱᱟ ᱞᱮᱠᱟᱛᱮ ᱧᱮᱞ ᱞᱮᱠᱷᱟᱡ ᱡᱚᱛᱚ ᱦᱚᱲᱟᱜ ᱟᱨ ᱡᱚᱛᱚ ᱛᱚᱞ ᱦᱟᱴ, ᱡᱚᱛᱚ ᱞᱮᱠᱟᱱ ᱩᱢᱮᱨ ᱨᱮᱱ ᱦᱚᱲ ᱠᱚᱣᱟᱜ ᱢᱤᱫᱴᱮᱱ ᱯᱟᱹᱨᱤ ᱯᱟᱹᱨᱤ ᱨᱮᱭᱟᱜ ᱠᱟᱹᱢᱤ ᱦᱚᱨᱟ ᱭᱟ ᱡᱤᱢᱢᱟᱹᱫᱟᱨᱤ ᱛᱟᱦᱮᱱ ᱠᱟᱱᱟ᱾ ᱟᱫᱚ ᱤᱧ ᱱᱚᱣᱟ ᱵᱷᱤᱰᱤᱭᱳ ᱨᱮ ᱢᱤᱫ ᱵᱟᱨ ᱠᱟᱛᱷᱟ ᱞᱟᱹᱭ ᱨᱮᱭᱟᱜ ᱫᱚ ᱱᱚᱣᱟ ᱠᱟᱱᱟ ᱡᱮ ᱞᱩᱢᱛᱤ ᱵᱟᱨᱮᱛ ᱪᱮᱫᱟᱜ ᱠᱚ ᱥᱚᱸᱜᱮ ᱛᱚᱨᱟᱜᱼᱟ? ᱱᱟᱣᱟ ᱵᱟᱹᱦᱩ ᱡᱟᱶᱟᱭ ᱥᱚᱸᱜᱮ ᱛᱮ ᱥᱮᱱᱚᱜ ᱨᱮᱭᱟᱜ ᱞᱩᱢᱛᱤ ᱵᱟᱨᱮᱛ ᱪᱮᱫᱟᱜ ᱦᱩᱭᱮᱱᱟ? ᱪᱮᱫ ᱜᱷᱟᱴᱱᱟ ᱜᱷᱟᱴᱟᱣᱮᱱ ᱤᱭᱟᱹᱛᱮ ᱞᱩᱢᱛᱤ ᱵᱟᱨᱮᱛ ᱠᱩᱠᱩᱞ ᱦᱩᱭᱩᱜ ᱠᱟᱱ ᱛᱟᱵᱚᱱᱟ, ᱚᱱᱟᱜᱮ ᱱᱚᱣᱟ ᱵᱷᱤᱰᱤᱭᱳ ᱛᱟᱞᱟᱨᱮ ᱟᱵᱚ ᱫᱚ ᱴᱷᱮᱡ ᱤᱧ ᱪᱷᱟᱹᱴᱭᱟᱹᱨᱮᱫ ᱠᱟᱱ ᱛᱟᱵᱚᱱᱟ ᱥᱮᱧ ᱞᱟᱹᱭ ᱥᱚᱫᱚᱨᱮᱫ ᱠᱟᱱᱟ᱾ ᱟᱫᱚ ᱤᱧ ᱯᱟᱹᱛᱭᱟᱹᱜ ᱠᱟᱱᱟ ᱱᱚᱣᱟ ᱦᱚᱸ ᱱᱟᱣᱟ ᱪᱮᱪᱮᱫᱟᱜ ᱠᱟᱱ ᱜᱮᱭᱟ, ᱟᱵᱚ ᱥᱮᱫ ᱠᱷᱚᱡ ᱧᱟᱢᱚᱜᱼᱟ᱾ ᱟᱵᱚᱨᱮᱱ ᱦᱟᱯᱲᱟᱢ ᱠᱚ ᱡᱚ ᱠᱟᱛᱷᱟ ᱠᱚ ᱵᱩᱡᱩᱨ ᱦᱚᱴᱚ ᱠᱟᱫᱟ, ᱟᱨ ᱱᱚᱣᱟ ᱦᱚᱸ ᱢᱤᱫᱴᱮᱱ ᱦᱤᱥᱟᱹ ᱛᱟᱦᱮᱸ ᱠᱟᱱᱟ᱾ ᱛᱚ ᱱᱚᱣᱟ ᱦᱚᱸ ᱵᱟᱰᱟᱭ ᱠᱟᱜ ᱟᱹᱰᱤ ᱡᱟᱹᱨᱩᱲ ᱠᱟᱱᱟ᱾ ᱪᱮᱫᱟᱜ ᱟᱪᱪᱷᱟ ᱞᱩᱢᱛᱤ ᱵᱟᱨᱮᱛ ᱥᱟᱶ ᱥᱚᱸᱜᱮ ᱛᱮ ᱠᱩᱠᱩᱞ ᱦᱩᱭᱩᱜ ᱠᱟᱱᱟ ᱟᱨ ᱠᱚ ᱪᱟᱞᱟᱜᱼᱟ, ᱟᱨ ᱪᱟᱞᱟᱜ ᱟᱠᱚ ᱜᱟᱛᱮ ᱠᱩᱲᱤ? ᱢᱮᱱᱚᱜᱚᱜᱼᱟ ᱜᱟᱛᱮ ᱠᱩᱲᱤ ᱠᱟᱱ ᱛᱮᱭᱟ ᱠᱚ, ᱚᱱᱟ ᱤᱭᱟᱹ ᱛᱮᱠᱚ ᱪᱟᱞᱟᱜ ᱠᱟᱱᱟ᱾ ᱵᱟᱨᱮᱛ ᱛᱮᱫ ᱠᱚᱫᱚ ᱮᱱᱛᱮ ᱛᱩᱠ ᱜᱚᱜ ᱤᱫᱤ ᱦᱩᱭᱩᱜᱼᱟ, ᱚᱱᱟ ᱤᱭᱟᱹᱛᱮ ᱪᱟᱞᱟᱜ ᱦᱩᱭᱩᱜ ᱠᱟᱱᱟ᱾ ᱟᱨ ᱮᱥᱠᱟᱨ ᱫᱚ ᱚᱠᱟ ᱞᱮᱠᱟᱭ ᱪᱟᱞᱟᱜᱼᱟ? ᱟᱪᱪᱷᱟ, ᱥᱟᱹᱨᱤ ᱠᱟᱛᱷᱟ ᱠᱟᱱᱟ, ᱚᱱᱟ ᱠᱚ ᱫᱚ ᱛᱟᱭᱚᱢ ᱛᱮᱜᱮ ᱨᱟᱪᱟᱱᱟᱭᱮᱱᱟ ᱥᱮ ᱛᱟᱭᱚᱢ ᱛᱮᱜᱮ ᱚᱱᱟ ᱫᱚ ᱱᱤᱨᱢᱟᱱ ᱮᱱ ᱤᱭᱟᱹᱛᱮ᱾ ᱢᱮᱱᱠᱷᱟᱱ ᱮᱛᱚᱦᱚᱵ ᱨᱮ ᱜᱷᱟᱴᱱᱟ ᱱᱚᱣᱟ ᱦᱩᱭ ᱞᱮᱱ ᱛᱟᱦᱮᱸ ᱠᱟᱱᱟ᱾ ᱫᱮᱞᱟ ᱵᱚᱱ ᱟᱸᱡᱚᱢ ᱥᱟᱸᱜᱮᱭᱟ᱾ ᱛᱚᱵᱮ ᱯᱩᱨᱩᱫᱷᱩᱞ ᱠᱚ, ᱞᱟᱥᱮᱨ ᱴᱮᱸᱜᱚᱡ ᱠᱚ, ᱵᱩᱫᱽᱫᱷᱤᱡᱤᱵᱤ ᱠᱚ ᱟᱨ ᱥᱚᱢᱟᱡᱽ ᱨᱮᱱ ᱥᱟᱱᱟᱢ ᱥᱩᱥᱟᱹᱨᱤᱭᱟᱹ ᱠᱚᱜᱮ ᱥᱮ ᱥᱚᱢᱟᱡᱽ ᱨᱮᱱ ᱥᱟᱱᱟᱢ ᱢᱮᱱᱟᱜ ᱵᱚᱱ ᱡᱚᱛᱚ ᱢᱟᱹᱡᱷᱤ ᱯᱟᱨᱟᱱᱤᱠ, ᱜᱚᱰᱮᱛ, ᱱᱟᱭᱠᱮ, ᱡᱚᱜᱽ ᱢᱟᱹᱡᱷᱤ ᱠᱚ, ᱥᱟᱱᱟᱢ ᱠᱚᱜᱮ ᱥᱮ ᱯᱟᱨᱜᱟᱱᱟ ᱠᱚᱜᱮ, ᱡᱚᱛᱚ ᱠᱚᱴᱷᱮᱱ ᱟᱹᱨᱡᱤ ᱱᱮᱦᱚᱨ ᱢᱮᱱᱟᱜᱼᱟ, ᱟᱵᱚᱨᱮᱱ ᱦᱟᱯᱲᱟᱢ ᱠᱚ ᱪᱮᱫ ᱞᱮᱠᱟ ᱠᱚ ᱞᱟᱹᱭ ᱟᱹᱜᱩ ᱵᱟᱲᱟ ᱟᱠᱟᱫ ᱵᱚᱱᱟ ᱠᱟᱛᱷᱟ ᱠᱚ, ᱱᱚᱣᱟ ᱠᱚ ᱠᱟᱛᱷᱟ ᱟᱨᱦᱚᱸ ᱟᱵᱚᱨᱮᱱ ᱦᱤᱡᱩᱜ ᱠᱟᱱ ᱡᱮᱱᱟᱨᱮᱥᱚᱱ ᱵᱟᱠᱷᱟᱡ ᱦᱤᱡᱩᱜ ᱠᱟᱱ ᱯᱤᱲᱦᱤ ᱨᱮᱱ ᱠᱚ ᱵᱟᱲᱟᱭ ᱦᱚᱪᱚ ᱠᱟᱠᱚ ᱞᱟᱹᱜᱤᱫ ᱛᱮᱫᱚ, ᱢᱮᱛᱟᱜ ᱢᱮ, ᱢᱤᱫ ᱵᱟᱨ ᱠᱟᱛᱷᱟ ᱢᱮᱱᱟᱜᱼᱟ᱾ ᱢᱤᱫ ᱫᱚ ᱛᱷᱩᱛᱤ ᱡᱟᱣᱜᱮ ᱞᱟᱹᱭ ᱵᱟᱲᱟ ᱟᱠᱚ ᱟᱵᱚᱨᱮᱱ ᱜᱤᱫᱽᱨᱟᱹ ᱜᱟᱢ ᱠᱟᱹᱦᱱᱤ, ᱚᱱᱟ ᱠᱚᱛᱮ ᱵᱚᱱ ᱫᱚᱦᱚ ᱫᱟᱲᱮᱭᱟᱠᱚᱣᱟ᱾ ᱟᱨ ᱢᱤᱫ ᱫᱚ ᱚᱞ ᱯᱩᱛᱷᱤ ᱠᱚᱛᱮ ᱵᱚᱱ ᱫᱚᱦᱚ ᱫᱟᱲᱮᱭᱟᱠᱚ ᱠᱟᱱᱟ᱾ ᱟᱨ ᱢᱤᱫᱴᱮᱡ ᱡᱟᱹᱨᱤᱭᱟ ᱫᱚ ᱱᱮᱛᱟᱨ ᱱᱟᱣᱟ ᱯᱞᱟᱴᱯᱷᱚᱨᱢ ᱫᱚ ᱱᱚᱣᱟ ᱠᱟᱱᱟ, ᱱᱚᱣᱟ ᱥᱳᱥᱟᱞ ᱢᱤᱰᱤᱭᱟ, ᱤᱭᱩᱴᱩᱵᱽ ᱢᱟᱫᱽᱫᱷᱚᱢ᱾ ᱟᱫᱚ ᱛᱤᱱᱟᱹᱜ ᱦᱚᱲ ᱪᱚ ᱱᱚᱣᱟ ᱵᱚᱱ ᱟᱯᱱᱟᱨ ᱫᱟᱲᱮᱭᱟᱜ ᱠᱟᱱᱟ ᱟᱨ ᱛᱤᱱᱟᱹᱜ ᱦᱚᱲ ᱪᱚ ᱦᱟᱱᱟᱴᱟᱜ ᱵᱚᱱ ᱟᱯᱱᱟᱨ ᱫᱟᱲᱮᱭᱟᱜ ᱠᱟᱱᱟ, ᱡᱚᱛᱚ ᱜᱮ ᱟᱵᱚᱣᱟᱜ ᱠᱟᱱᱟ᱾ ᱪᱮᱫ ᱞᱮᱠᱟᱛᱮ ᱟᱵᱚᱣᱟᱜ ᱥᱚᱢᱩᱫᱟᱭ ᱨᱮ ᱢᱮᱱᱟᱜ ᱜᱟᱢ ᱠᱟᱹᱦᱱᱤ ᱠᱚ, ᱱᱟᱜᱟᱢ ᱠᱚ, ᱠᱤᱥᱟᱹ ᱠᱚ, ᱡᱟᱹᱲ ᱠᱚ ᱟᱨ ᱮᱢᱟᱱ ᱛᱮᱱᱟᱜ ᱡᱷᱟᱹᱨᱱᱤ ᱠᱚ ᱮᱢᱟᱱ ᱛᱮᱱᱟᱜ ᱫᱚᱦᱚ ᱠᱟᱜ ᱫᱚᱨᱠᱟᱨ ᱜᱮᱭᱟ, ᱵᱟᱠᱷᱟᱡ ᱟᱫ ᱦᱟᱡᱟᱢᱚᱜ ᱠᱟᱱᱟ᱾ ᱟᱨ ᱚᱱᱟ ᱤᱭᱟᱹᱛᱮ ᱛᱟᱭᱱᱚᱢ ᱨᱮ ᱟᱹᱰᱤ ᱩᱛᱟᱹᱨ ᱦᱚᱲ ᱠᱚ ᱠᱩᱞᱤ ᱡᱚᱝᱟ ᱟᱨ ᱚᱱᱟ ᱡᱤᱱᱤᱥ ᱵᱟᱝ ᱧᱟᱢᱚᱜᱼᱟ᱾ ᱡᱟᱭᱦᱳᱠ, ᱛᱚᱵᱮᱧ ᱮᱦᱚᱵ ᱠᱮᱫ ᱛᱟᱵᱚᱱᱟ᱾ ᱟᱫᱚ ᱠᱤᱥᱠᱩ ᱠᱩᱲᱤ ᱟᱨ ᱢᱟᱨᱟᱱᱰᱤ ᱠᱚᱲᱟ ᱠᱚ ᱵᱟᱯᱞᱟ ᱞᱮᱫ ᱠᱤᱱ ᱛᱟᱦᱮᱸ ᱠᱟᱱᱟ ᱥᱤᱨ ᱫᱤᱥᱚᱢ ᱥᱤᱠᱟᱹᱨ ᱫᱤᱥᱚᱢ ᱨᱮ᱾ ᱟᱫᱚ ᱠᱩᱲᱤ ᱫᱚ ᱡᱟᱹᱱᱤᱡ ᱵᱟᱭ ᱠᱩᱥᱤ ᱛᱟᱦᱮᱸ ᱠᱟᱱ ᱪᱚᱝ ᱪᱮᱫ ᱪᱚᱝ, ᱟᱨ ᱢᱟᱨᱟᱱᱰᱤ ᱠᱚᱲᱟ ᱫᱚ ᱢᱮᱛᱟᱜ ᱢᱮ ᱡᱟᱸᱜᱟ ᱨᱮ ᱫᱩᱥᱤ ᱜᱮ ᱛᱟᱦᱮᱸ ᱠᱟᱱᱟ ᱟᱨ ᱢᱮᱛᱟᱜ ᱢᱮ ᱜᱚᱫᱟ ᱜᱮ ᱛᱟᱦᱮᱸ ᱠᱟᱱᱟ᱾ ᱟᱫᱚ ᱠᱚ ᱵᱟᱯᱞᱟ ᱠᱮᱫ ᱠᱤᱱᱟ, ᱨᱟᱡᱟᱱ ᱵᱷᱟᱡᱟᱱ ᱦᱩᱭᱱᱟ᱾ ᱵᱟᱯᱞᱟ ᱠᱟᱛᱮ ᱪᱮᱫ ᱵᱟᱝ ᱥᱮ ᱱᱩᱭ ᱫᱚᱪᱚᱫ ᱮ ᱨᱟᱠᱟᱵ ᱠᱮᱫ ᱠᱤᱥᱠᱩ ᱠᱩᱲᱤ ᱫᱚ᱾ ᱫᱚᱵᱟᱨᱟ ᱛᱚ ᱵᱟᱭ ᱪᱟᱞᱟᱜ ᱠᱟᱱᱟ ᱡᱟᱶᱟᱭ ᱚᱲᱟᱜ ᱛᱮ, ᱦᱟᱱᱛᱮ ᱠᱷᱚᱡ ᱤᱫᱤ ᱟᱹᱜᱩ ᱨᱩᱣᱟᱹᱲ ᱦᱟᱹᱵᱤᱡ ᱢᱟᱠᱤᱱ ᱦᱮᱡ ᱮᱱ ᱜᱮ᱾ ᱢᱮᱱᱠᱷᱟᱱ ᱱᱚᱸᱰᱮ ᱠᱷᱚᱡ ᱛᱚ ᱦᱟᱸᱰᱮ ᱵᱟᱭ ᱪᱟᱞᱟᱜ ᱠᱟᱱᱟ᱾ ᱟᱫᱚ ᱮᱱᱦᱚᱸ ᱥᱟᱢᱡᱷᱟᱣ ᱵᱩᱡᱷᱟᱹᱣ ᱠᱟᱛᱮ ᱩᱱᱠᱩ ᱯᱮᱲᱟ ᱯᱨᱚᱵᱷᱩ ᱠᱚ, ᱟᱛᱳ ᱨᱮᱱ ᱠᱚ ᱥᱮ ᱜᱷᱟᱨᱚᱸᱡᱽ ᱨᱮᱱ ᱠᱚ ᱥᱟᱢᱡᱷᱟᱣ ᱵᱩᱡᱷᱟᱹᱣ ᱠᱟᱛᱮ ᱠᱚ ᱟᱛᱨᱟ ᱦᱚᱨ ᱠᱤᱥᱤ ᱛᱟᱨᱟ ᱛᱮᱠᱚ ᱤᱫᱤ ᱜᱚᱫ ᱠᱟᱜ ᱠᱤᱱᱟ᱾ ᱟᱫᱚ ᱠᱟᱛᱷᱟᱭ ᱧᱮᱞ ᱢᱮ ᱥᱮ ᱦᱚᱨ ᱥᱮᱫ ᱨᱮ ᱩᱱᱤ ᱠᱩᱲᱤ ᱢᱟᱢ ᱫᱩᱲᱩᱵ ᱞᱟᱯᱚᱲᱮᱱ ᱪᱟᱞᱟᱜ ᱜᱮᱛᱚ ᱵᱟᱭ ᱨᱮᱵᱮᱱ ᱠᱟᱱᱟ᱾ ᱮᱠᱫᱚᱢ ᱛᱮ ᱢᱤᱫᱴᱮᱱ ᱦᱩᱨᱩᱫ ᱠᱷᱩᱱᱴᱩ ᱨᱮ ᱥᱟᱵ ᱠᱟᱡᱟᱠ ᱮᱱᱟ, ᱜᱷᱩᱨᱤᱭᱟᱹ ᱵᱟᱭ ᱪᱟᱞᱟᱜ ᱠᱟᱱᱟ᱾ ᱟᱨ ᱨᱚᱦᱮᱫ ᱮᱦᱚᱵ ᱠᱮᱫᱟ᱾ ᱠᱚᱲᱟᱭ ᱨᱚᱦᱮᱫ ᱦᱚᱪᱚᱜ ᱠᱟᱱᱟ, ᱵᱤᱫᱷᱩᱣᱟᱹ ᱨᱟᱯᱟᱜ ᱫᱚ᱾ ᱰᱷᱮᱨ ᱢᱟᱨᱟᱝ ᱤᱧ ᱚᱨ ᱤᱫᱤᱭᱮᱫ ᱠᱟᱱᱟᱢ ᱵᱚᱞᱮ᱾ ᱟᱨ ᱮᱠᱟᱞᱛᱮ ᱤᱧᱮᱢ ᱛᱟᱜᱟᱲ ᱱᱟᱪᱟᱲᱮᱢ ᱚᱨ ᱤᱫᱤ ᱠᱟᱱᱟ᱾ ᱰᱷᱮᱨ ᱢᱟᱨᱟᱝ ᱵᱚᱞᱮ ᱤᱧ ᱚᱨ ᱤᱫᱤᱭᱮᱫ ᱠᱟᱱᱟ᱾ ᱤᱧ ᱵᱟᱹᱧ ᱠᱩᱥᱤᱜ ᱠᱟᱱᱟ᱾ ᱵᱤᱫᱷᱩᱣᱟᱹ ᱨᱟᱯᱟᱜ ᱫᱚ, ᱰᱤᱝᱜᱽᱨᱟᱹ ᱢᱟᱨᱟ ᱫᱚ᱾ ᱪᱤᱞᱤ ᱰᱤᱝᱜᱽᱨᱟᱹ ᱦᱮᱨᱮᱞ ᱠᱟᱱᱟ? ᱚᱱᱠᱟᱭ ᱨᱚᱦᱮᱫ ᱦᱚᱪᱚᱭᱮᱱᱟ᱾ ᱢᱟᱨᱟᱱᱰᱤ ᱠᱚᱲᱟ ᱫᱚ ᱰᱤᱝᱜᱽᱨᱟᱹ ᱢᱮᱛᱟᱭ ᱵᱟᱭ ᱥᱟᱦᱟᱣ ᱫᱟᱲᱮᱭᱟᱫᱟ᱾ ᱮᱱᱛᱮ ᱠᱤᱯᱤᱥᱟᱹᱲ ᱠᱟᱱᱟ ᱠᱚ, ᱢᱟᱨᱟᱱᱰᱤ ᱠᱤᱯᱤᱥᱟᱹᱲ ᱦᱚᱲ ᱠᱟᱱᱟ ᱠᱚ᱾ ᱠᱤᱥᱠᱩ ᱢᱟ ᱨᱟᱯᱟᱡᱽ, ᱥᱚᱨᱮᱱ ᱥᱤᱯᱟᱹᱦᱤ, ᱱᱚᱣᱟ ᱢᱟ ᱦᱤᱥᱟᱹ ᱢᱮᱱᱟᱜ ᱜᱮ᱾ ᱟᱫᱚ ᱠᱤᱥᱟᱹᱲ ᱦᱚᱲ ᱰᱤᱝᱜᱽᱨᱟᱹᱢ ᱢᱮᱛᱟᱣᱟᱹᱧᱟ? ᱚᱱᱮᱭ ᱨᱟᱸᱜᱟᱣᱱᱟ᱾ ᱚᱠᱟ ᱥᱮᱫ ᱨᱮ ᱫᱷᱤᱨᱤ ᱧᱟᱢ ᱠᱮᱫᱟ, ᱢᱟᱨᱮ ᱛᱤᱧ ᱠᱮᱫᱮᱭᱟ᱾ ᱟᱨ ᱚᱸᱰᱮ ᱩᱱ ᱨᱮᱜᱮ ᱚᱱᱮ ᱩᱱᱤᱭᱮ ᱜᱚᱡ ᱠᱮᱫᱮᱭᱟ᱾ ᱟᱨ ᱦᱮᱡ ᱮᱱᱟ ᱟᱨᱦᱚᱸ ᱱᱟᱹᱭᱦᱟᱹᱨ ᱛᱮᱜᱮ᱾ ᱟᱨᱮ ᱞᱟᱹᱭ ᱟᱠᱚ ᱠᱟᱱᱟ, ᱵᱟᱭ ᱪᱟᱞᱟᱜ ᱠᱟᱱ ᱛᱤᱧ ᱠᱩᱴᱟᱹᱢ ᱠᱮᱫᱮᱭᱟ ᱚᱱᱛᱮ ᱫᱷᱤᱨᱤ ᱛᱮ᱾ ᱛᱚᱵᱮ ᱟᱹᱰᱤ ᱟᱸᱴ ᱠᱷᱟᱭ ᱠᱷᱟᱵᱲᱚ ᱠᱟᱛᱷᱟ ᱨᱟᱠᱟᱵ ᱮᱱᱟ ᱦᱳ᱾ ᱢᱟᱨᱮ ᱱᱚᱝᱠᱟ ᱞᱮᱠᱟᱛᱮ ᱢᱩᱥᱠᱤᱞᱟᱜ ᱡᱟᱱᱟᱢ ᱮᱱᱟ ᱟᱹᱰᱤ ᱟᱪᱠᱟ ᱨᱮ᱾ ᱛᱚᱵᱮ ᱩᱱᱨᱮ ᱚᱱᱮ ᱢᱤᱫ ᱵᱟᱨ ᱵᱩᱫᱽᱫᱷᱤᱡᱤᱵᱤ ᱦᱚᱲ ᱠᱚᱫᱚ ᱠᱚ ᱜᱟᱞᱢᱟᱨᱟᱣ ᱜᱚᱴᱷᱚᱱ ᱠᱮᱫᱟ ᱟᱨ ᱢᱤᱫᱴᱮᱱ ᱥᱚᱢᱟᱡᱽ ᱨᱮ ᱢᱤᱫᱴᱮᱱ ᱠᱚ ᱨᱚᱲ ᱛᱚᱞ ᱠᱟᱫᱟ, ᱱᱤᱛ ᱠᱷᱚᱡ ᱱᱟᱣᱟ ᱵᱟᱹᱦᱩ ᱡᱟᱶᱟᱭ ᱫᱚ ᱮᱠᱞᱟ ᱛᱮ ᱵᱟᱵᱚᱱ ᱠᱩᱞ ᱠᱟᱠᱚᱣᱟ, ᱡᱮᱢᱚᱱ ᱥᱚᱸᱜᱮ ᱛᱮᱠᱚ ᱥᱮᱱ ᱦᱤᱡᱩᱜᱼᱟ᱾ ᱛᱤᱱ ᱨᱮᱠᱤᱱ ᱢᱟᱨᱮᱜᱼᱟ ᱱᱟᱦᱟᱜ, ᱟᱹᱠᱤᱱᱟᱜ ᱜᱷᱟᱨᱚᱸᱡᱽ ᱠᱤᱱ ᱵᱮᱱᱟᱣ ᱨᱟᱠᱟᱵ ᱨᱮᱠᱤᱱ ᱵᱟᱱᱟ ᱦᱚᱲ ᱥᱮᱫ ᱠᱤᱱ ᱢᱚᱜᱚᱱᱚᱜᱼᱟ, ᱛᱟᱣ ᱦᱮᱡ ᱞᱮᱠᱷᱟᱡ ᱫᱚ ᱱᱚᱣᱟ ᱫᱚᱠᱤᱱ ᱞᱟᱦᱟ ᱫᱟᱲᱮᱭᱟᱜᱼᱟ᱾ ᱛᱚᱵᱮ ᱚᱱᱮ ᱚᱱᱟ ᱠᱷᱚᱡ ᱜᱮ ᱛᱮᱦᱮᱧ ᱞᱚᱢᱛᱤ ᱵᱟᱨᱮᱛ ᱠᱩᱠᱩᱞ ᱠᱚ ᱮᱦᱚᱵ ᱮᱱᱟ᱾ ᱦᱮᱸ, ᱚᱱᱟᱨᱮ ᱟᱨᱦᱚᱸ ᱞᱟᱦᱟ ᱵᱷᱤᱰᱤᱭᱳ ᱨᱤᱧ ᱠᱩᱞ ᱟᱠᱟᱫ ᱛᱟᱵᱚᱱᱟ ᱡᱮ ᱛᱩᱠ ᱪᱮᱫ ᱞᱮᱠᱟᱛᱮ ᱪᱮᱫᱟᱜ ᱠᱚ ᱤᱫᱤᱭᱟ᱾ ᱦᱮᱸ, ᱚᱱᱟ ᱠᱚᱫᱚᱧ ᱞᱟᱹᱭ ᱟᱠᱟᱫ ᱛᱟᱵᱚᱱᱟ᱾ ᱢᱮᱱᱠᱷᱟᱱ ᱛᱮᱦᱮᱧᱟᱜ ᱱᱚᱣᱟ ᱵᱷᱤᱰᱤᱭᱳ ᱨᱮᱫᱚ ᱞᱟᱹᱞᱟᱹᱭ ᱨᱮᱭᱟᱜ ᱠᱟᱱᱟ ᱵᱚᱞᱮ ᱞᱚᱢᱛᱤ ᱵᱟᱨᱮᱛ ᱫᱚ ᱱᱚᱣᱟ ᱤᱭᱟᱹᱛᱮ ᱠᱚ ᱥᱚᱸᱜᱮ ᱜᱚᱫ ᱟᱠᱚ ᱠᱟᱱᱟ᱾ ᱡᱟᱭᱦᱳᱠ, ᱱᱚᱣᱟ ᱦᱚᱸ ᱟᱵᱚ ᱥᱟᱶᱛᱟ ᱨᱮᱭᱟᱜ ᱢᱤᱫ ᱦᱤᱥᱥᱟᱹ ᱠᱟᱱᱟ ᱵᱟᱯᱞᱟ ᱨᱮᱭᱟᱜ ᱱᱟᱜᱟᱢ ᱨᱮ᱾ ᱚᱱᱟ ᱤᱭᱟᱹᱛᱮ ᱟᱹᱰᱤ ᱟᱹᱰᱤ ᱡᱚᱦᱟᱨ ᱥᱟᱨᱦᱟᱣ, ᱱᱚᱣᱟ ᱯᱮ ᱧᱮᱞ ᱠᱮᱫ ᱟᱸᱡᱚᱢ ᱠᱮᱫ ᱤᱭᱟᱹᱛᱮ ᱟᱹᱰᱤ ᱟᱹᱰᱤ ᱡᱚᱦᱟᱨ ᱥᱟᱨᱦᱟᱣ ᱯᱮ ᱠᱟᱱᱟ᱾ ᱟᱨ ᱚᱱᱠᱟᱜᱮ ᱞᱟᱭᱤᱠ, ᱥᱮᱭᱟᱨ ᱟᱨ ᱥᱟᱶ ᱥᱚᱸᱜᱮ ᱛᱮ ᱥᱟᱵᱥᱠᱨᱟᱭᱤᱵ ᱫᱚ ᱟᱞᱚᱯᱮ ᱦᱤᱲᱤᱧ ᱛᱟᱵᱚᱱᱟ᱾ ᱟᱨ ᱢᱚᱱᱮ ᱨᱮᱭᱟᱜ ᱠᱟᱛᱷᱟ ᱠᱚᱢᱮᱱᱴ ᱛᱮ ᱵᱟᱰᱟᱭ ᱦᱚᱪᱚᱭ ᱛᱟᱵᱚᱱ ᱯᱮ᱾ ᱟᱹᱰᱤ ᱟᱹᱰᱤ ᱡᱚᱦᱟᱨ ᱥᱟᱨᱦᱟᱣ, ᱡᱚᱛᱚ ᱠᱚᱜᱮ ᱡᱚᱦᱟᱨ᱾